ᱥᱟᱱᱟᱢ ᱠᱚᱜᱮ ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱹᱜᱩᱱ ᱫᱟᱨᱟᱢ᱾ ᱚᱱᱟ ᱛᱟᱭᱚᱢ ᱵᱟᱰᱟᱭ ᱦᱚᱪᱚ ᱦᱩᱭᱩᱜ ᱠᱟᱱᱟ, ᱡᱷᱟᱲᱠᱷᱚᱸᱰ ᱯᱚᱱᱚᱛ ᱨᱮ ᱥᱟᱱᱛᱟᱞᱤ ᱨᱟᱡᱽᱵᱷᱟᱥᱟ ᱦᱮᱢᱚᱱᱛ ᱥᱚᱨᱮᱱ ᱥᱚᱨᱠᱟᱨ ᱵᱟᱭ ᱞᱟᱹᱜᱩᱭᱮᱫ ᱠᱷᱟᱹᱛᱤᱨ ᱟᱹᱫᱤᱵᱟᱹᱥᱤ ᱥᱮᱸᱜᱮᱞ ᱚᱵᱷᱤᱡᱟᱱ ᱟᱥᱟᱢ ᱯᱚᱱᱚᱛ ᱪᱤᱨᱟᱝ ᱡᱤᱞᱟ ᱨᱮᱭᱟᱜ ᱨᱩᱱᱤᱠᱷᱟᱴᱟ ᱵᱞᱚᱠ ᱨᱮ ᱛᱮᱦᱮᱧ ᱯᱷᱮᱵᱽᱨᱩᱣᱟᱨᱤ 2 ᱛᱟᱹᱨᱤᱠᱷ ᱦᱤᱞᱳᱜ ᱡᱷᱟᱲᱠᱷᱚᱸᱰ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱ ᱦᱮᱢᱚᱱᱛ ᱥᱚᱨᱮᱱᱟᱜ ᱯᱩᱛᱞᱟᱹ ᱠᱚ ᱡᱮᱨᱮᱫ ᱠᱮᱫᱟ᱾ ᱛᱚ ᱫᱮᱞᱟᱝ ᱵᱚᱱ ᱱᱚᱣᱟ ᱤᱫᱤ ᱠᱟᱛᱮ ᱟᱥᱟᱢ ᱯᱚᱱᱚᱛ ᱨᱤᱱᱤᱡ ᱥᱚᱝᱡᱳᱡᱚᱠ ᱢᱟᱱᱚᱛᱟᱱ ᱥᱚᱦᱚᱱ ᱦᱮᱢᱵᱨᱚᱢ ᱜᱚᱢᱠᱮᱭᱟᱜ ᱢᱚᱪᱟ ᱠᱷᱚᱱᱟᱜ ᱵᱩᱴᱟᱹ ᱥᱟᱺᱦᱤᱡ ᱵᱚᱱ ᱟᱸᱡᱚᱢ ᱞᱮᱜᱮ᱾ ᱫᱩᱠ ᱟᱨ ᱵᱷᱟᱵᱽᱱᱟ ᱨᱮᱭᱟᱜ ᱠᱟᱛᱷᱟ, ᱥᱟᱱᱛᱟᱞᱤ ᱵᱷᱟᱥᱟ 2003 22 ᱰᱤᱥᱮᱢᱵᱚᱨ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱮᱰ ᱥᱤᱰᱩᱞ ᱮᱱᱟ᱾ ᱚᱱᱟ ᱥᱟᱶ ᱥᱟᱞᱟᱜ ᱛᱮ ᱨᱟᱥᱴᱨᱤᱭᱚ ᱢᱟᱱᱱᱚᱛᱟ ᱦᱚᱸᱭ ᱧᱟᱢ ᱟᱠᱟᱫᱼᱟ᱾ ᱠᱷᱟᱱ ᱵᱷᱟᱵᱽᱱᱟ ᱨᱮᱭᱟᱜ ᱠᱟᱛᱷᱟ, ᱡᱷᱟᱲᱠᱷᱚᱸᱰ ᱞᱮᱠᱟᱱ ᱟᱹᱫᱤᱵᱟᱹᱥᱤ ᱨᱟᱡᱽ ᱨᱮ, ᱟᱹᱫᱤᱵᱟᱹᱥᱤ ᱥᱴᱮᱴ ᱨᱮ ᱱᱤᱛ ᱫᱷᱟᱹᱵᱤᱡ ᱥᱟᱱᱛᱟᱲᱤ ᱨᱟᱡᱽ ᱵᱷᱟᱥᱟ ᱪᱮᱫᱟᱜ ᱵᱟᱭ ᱞᱟᱹᱜᱩᱭᱮᱫ ᱠᱟᱱᱟ? ᱱᱚᱣᱟ ᱠᱟᱨᱚᱱ ᱛᱮ ᱛᱤᱦᱤᱧ ᱟᱞᱮ ᱟᱥᱟᱢ ᱠᱷᱚᱱ ᱦᱚᱸ ᱩᱱᱤᱭᱟᱜ ᱯᱩᱛᱞᱟ ᱞᱮ ᱟᱛᱟᱨᱮᱫ ᱠᱟᱱᱟ, ᱡᱟᱛᱮ ᱟᱹᱰᱤ ᱩᱥᱟᱹᱨᱟ ᱜᱮ ᱥᱟᱱᱛᱟᱲᱤ ᱨᱟᱡᱽ ᱵᱷᱟᱥᱟ ᱚᱸᱰᱮᱭ ᱞᱟᱹᱜᱩᱭ ᱢᱟ᱾ ᱟᱨ ᱟᱞᱮ ᱵᱷᱟᱨᱚᱛ ᱨᱮᱭᱟᱜ ᱢᱚᱬᱮ ᱯᱚᱱᱚᱛ, ᱯᱩᱱ ᱯᱚᱱᱚᱛ ᱢᱮᱱᱟᱜ, ᱵᱤᱦᱟᱨ, ᱵᱮᱝᱜᱚᱞ, ᱩᱲᱤᱥᱥᱟ ᱟᱨ ᱥᱟᱶ ᱥᱟᱞᱟᱜ ᱛᱮ ᱟᱥᱟᱢ ᱨᱮᱦᱚᱸ ᱥᱟᱱᱛᱟᱲᱤ ᱨᱚᱲ ᱨᱮᱭᱟᱜ ᱡᱟᱦᱟᱸ ᱟᱞᱮᱭᱟᱜ ᱨᱚᱲ, ᱱᱚᱣᱟ ᱨᱚᱲ ᱛᱮᱫᱚ ᱵᱷᱟᱥᱟ ᱢᱤᱫᱴᱮᱱ ᱵᱟᱝ ᱵᱟᱧᱪᱟᱣ ᱛᱟᱦᱮᱱᱟ᱾ ᱡᱩᱫᱤ ᱡᱟᱵ ᱛᱟᱠ ᱚᱱᱟ ᱢᱤᱫᱴᱮᱱ ᱨᱟᱡᱽ ᱨᱮᱭᱟᱜ ᱨᱟᱡᱽ ᱵᱷᱟᱥᱟ ᱞᱮᱠᱟ ᱵᱟᱭ ᱵᱮᱱᱟᱣᱟ, ᱩᱱ ᱫᱷᱟᱹᱵᱤᱡ ᱚᱱᱟ ᱵᱷᱟᱥᱟ ᱫᱚ ᱵᱟᱧᱪᱟᱣ ᱞᱮᱠᱟ ᱫᱚ ᱵᱟᱝ ᱧᱮᱞᱚᱜ ᱠᱟᱱᱟ᱾ ᱚᱱᱟ ᱞᱮᱠᱟᱛᱮ ᱟᱞᱮᱭᱟᱜ ᱢᱟᱝ, ᱟᱞᱮᱭᱟᱜ ᱠᱷᱚᱡᱽ ᱢᱮᱱᱟᱜᱼᱟ, ᱦᱮᱢᱚᱱᱛ ᱥᱚᱨᱮᱱ ᱮᱵᱷᱮᱱᱚᱜ ᱢᱮ, ᱟᱹᱰᱤ ᱩᱥᱟᱹᱨᱟ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱞᱟᱹᱜᱩᱭ ᱢᱮ᱾ ᱱᱚᱣᱟ ᱠᱟᱨᱚᱱ ᱛᱮ ᱱᱩᱭᱟᱜ ᱯᱩᱛᱞᱟ ᱞᱮ ᱡᱮᱨᱮᱫ ᱠᱮᱫᱟ, ᱡᱮᱨᱮᱫ ᱠᱟᱛᱮ ᱞᱮ ᱵᱤᱨᱳᱫ ᱠᱮᱫᱮᱭᱟ, ᱡᱟᱛᱮ ᱟᱹᱰᱤ ᱩᱥᱟᱹᱨᱟ ᱚᱸᱰᱮ ᱥᱟᱱᱛᱟᱲᱤ ᱨᱟᱡᱽ ᱵᱷᱟᱥᱟᱭ ᱞᱟᱹᱜᱩᱭ ᱢᱟ᱾ ᱚᱱᱟᱛᱮ ᱱᱩᱭ ᱵᱟᱭ ᱞᱟᱹᱜᱩᱭᱮᱫ ᱠᱟᱱ ᱠᱟᱨᱚᱱ ᱛᱮ ᱩᱱᱤᱭᱟᱜ ᱯᱩᱛᱞᱟ ᱟᱞᱮ ᱛᱮᱦᱮᱧ ᱞᱮ ᱨᱟᱯᱟᱜ ᱟᱠᱟᱜᱼᱟ᱾ ᱟᱨ ᱟᱥᱟᱢ ᱥᱚᱨᱠᱟᱨ ᱫᱚ ᱪᱮᱫᱟᱜ ᱵᱟᱯᱮ ᱥᱟᱭ ᱠᱟᱱᱟ? ᱟᱥᱟᱢ ᱥᱚᱨᱠᱟᱨ, ᱱᱚᱣᱟ ᱫᱚ ᱱᱚᱝᱠᱟ ᱠᱟᱱᱟ, ᱱᱚᱣᱟ ᱵᱷᱟᱨᱚᱛ ᱨᱮ ᱡᱟᱦᱟᱸ ᱛᱤᱱᱟᱹᱜ ᱨᱟᱡᱽ ᱜᱮ ᱵᱷᱮᱜᱟᱨ ᱟᱠᱟᱱᱟ, ᱚᱱᱟ ᱨᱟᱡᱽ ᱫᱚ ᱵᱷᱟᱥᱟ ᱟᱫᱷᱟᱨ ᱛᱮ ᱵᱷᱮᱜᱟᱨ ᱟᱠᱟᱱᱟ᱾ ᱚᱱᱠᱟ ᱞᱮᱠᱟᱜᱮ ᱟᱥᱟᱢ ᱫᱚ ᱟᱥᱟᱢᱤᱥ ᱠᱚᱣᱟᱜ ᱨᱟᱡᱽ ᱠᱟᱱᱟ᱾ ᱟᱨ ᱱᱚᱰᱮ ᱫᱚ ᱟᱥᱟᱢᱤᱥ ᱜᱮ ᱥᱟᱱᱛᱟᱲᱤ ᱨᱟᱡᱽ ᱵᱷᱟᱥᱟ, ᱥᱚᱨᱤ, ᱟᱥᱟᱢᱤᱥ ᱵᱷᱟᱥᱟ ᱜᱮ ᱟᱥᱟᱢ ᱨᱮᱭᱟᱜ ᱨᱟᱡᱽ ᱵᱷᱟᱥᱟ ᱫᱚ ᱦᱩᱭ ᱫᱟᱲᱮᱭᱟᱜᱼᱟ᱾ ᱥᱟᱱᱛᱟᱲᱤ ᱨᱟᱡᱽ ᱵᱷᱟᱥᱟ ᱫᱚ ᱱᱚᱰᱮ ᱫᱚ ᱵᱟᱝ ᱦᱩᱭᱩᱜᱼᱟ᱾ ᱠᱟᱨᱚᱱ ᱚᱱᱟ ᱞᱟᱹᱜᱤᱫ ᱟᱹᱫᱤᱵᱟᱹᱥᱤ ᱠᱚ ᱞᱟᱹᱜᱤᱫ ᱦᱚᱸ ᱢᱤᱫᱴᱮᱱ ᱨᱟᱡᱽ ᱵᱮᱱᱟᱣ ᱠᱟᱱᱟ, ᱡᱟᱦᱟᱸ ᱫᱚ ᱡᱷᱟᱲᱠᱷᱚᱸᱰ᱾ ᱚᱸᱰᱮ ᱜᱮ ᱥᱟᱱᱛᱟᱲᱤ ᱨᱟᱡᱽ ᱵᱷᱟᱥᱟ ᱫᱚ ᱞᱟᱹᱜᱩ ᱨᱮᱭᱟᱜ ᱥᱚᱢᱵᱷᱚᱵ ᱢᱮᱱᱟᱜᱼᱟ᱾ ᱛᱮᱦᱮᱧ ᱚᱱᱟ ᱨᱟᱡᱽ ᱨᱮᱜᱮ ᱥᱟᱱᱛᱟᱲᱤ ᱨᱟᱡᱽ ᱵᱷᱟᱥᱟ ᱵᱟᱭ ᱞᱟᱹᱜᱩ ᱟᱠᱟᱱ ᱠᱷᱟᱡ, ᱟᱞᱮ ᱟᱥᱟᱢ ᱥᱚᱨᱠᱟᱨ ᱚᱠᱟ ᱠᱷᱚᱱᱮ ᱮᱢᱟ ᱞᱮᱭᱟ? ᱪᱮᱫ ᱞᱮᱠᱟᱛᱮ ᱮᱢᱟ ᱞᱮᱭᱟ? ᱚᱱᱟ ᱠᱟᱨᱚᱱ ᱛᱮ ᱵᱤᱵᱷᱤᱱᱱᱚ ᱟᱞᱮ ᱫᱷᱚᱨᱱᱟ ᱯᱨᱚᱫᱚᱨᱥᱚᱱ ᱢᱟᱫᱽᱫᱷᱚᱢ ᱛᱮ ᱟᱥᱟᱢ ᱨᱮᱱ ᱢᱩᱠᱷᱭᱚᱢᱚᱱᱛᱨᱤ, ᱟᱥᱟᱢ ᱨᱮᱱ ᱨᱟᱡᱽᱡᱚᱯᱟᱞ, ᱵᱷᱟᱨᱚᱛ ᱨᱮᱱ ᱜᱨᱤᱦᱚ ᱢᱚᱱᱛᱨᱤ, ᱵᱷᱟᱨᱚᱛ ᱨᱮᱱ ᱯᱨᱚᱫᱷᱟᱱ ᱢᱚᱱᱛᱨᱤ ᱠᱚᱦᱚᱸ ᱢᱮᱢᱳᱨᱮᱱᱰᱟᱢ ᱥᱟᱹᱦᱤᱡ ᱛᱮ ᱱᱚᱣᱟ ᱞᱮ ᱮᱢ ᱟᱠᱟᱣᱟᱫ ᱠᱚᱣᱟ, ᱡᱟᱛᱮ ᱡᱷᱟᱲᱠᱷᱚᱸᱰ ᱨᱮ ᱨᱟᱡᱽ ᱵᱷᱟᱥᱟ ᱥᱟᱶ ᱥᱟᱞᱟᱜ ᱛᱮ ᱵᱷᱟᱨᱚᱛ ᱨᱮᱭᱟᱜ ᱯᱩᱱᱭᱟ ᱨᱟᱡᱽ, ᱵᱤᱦᱟᱨ, ᱵᱮᱝᱜᱚᱞ, ᱩᱲᱤᱥᱥᱟ ᱟᱨ ᱟᱥᱟᱢ ᱨᱮᱦᱚᱸ ᱫᱤᱛᱤᱭᱚ ᱨᱟᱡᱽ ᱵᱷᱟᱥᱟ ᱦᱩᱭᱩᱜ ᱢᱟ, ᱱᱚᱣᱟ ᱞᱮᱠᱟᱛᱮ ᱞᱮ ᱯᱨᱚᱪᱟᱨ ᱟᱠᱟᱫᱮ ᱜᱮᱭᱟ᱾ ᱟᱫᱚ ᱱᱤᱛ ᱫᱷᱟᱹᱵᱤᱡ ᱵᱷᱟᱵᱽᱱᱟ ᱨᱮᱭᱟᱜ ᱠᱟᱛᱷᱟ, ᱚᱸᱰᱮᱱᱟᱜ ᱡᱟᱦᱟᱸ ᱱᱤᱛᱚᱜ ᱥᱛᱷᱤᱛᱤ ᱧᱮᱞᱚᱜ ᱠᱟᱱᱟ, ᱛᱷᱚᱲᱟ ᱜᱟᱱ ᱞᱟᱦᱟ ᱧᱚᱜ ᱫᱤᱱ ᱨᱮᱜᱮ ᱨᱟᱡᱽᱱᱤ ᱢᱩᱨᱢᱩ ᱧᱩᱛᱩᱢᱟᱱ ᱢᱤᱫᱴᱮᱱ ᱠᱚᱞᱮᱡᱽ ᱯᱨᱚᱯᱷᱮᱥᱚᱨ, ᱡᱟᱦᱟᱸ ᱫᱚ SP college ᱰᱩᱢᱠᱟ ᱨᱮ ᱢᱮᱱᱟᱜ, ᱚᱸᱰᱮ ᱡᱟᱦᱟᱸ ᱫᱚ ᱥᱚᱨᱦᱟᱭ ᱯᱚᱨᱚᱵᱽ ᱪᱟᱞᱟᱜ ᱠᱟᱱᱟ, ᱚᱱᱟ ᱥᱚᱨᱦᱟᱭ ᱯᱚᱨᱚᱵᱽ ᱨᱮ ᱵᱟᱝᱢᱟ ᱩᱱᱤᱭᱟᱜ ᱞᱟᱹᱭ ᱥᱚᱫᱚᱨ ᱞᱮᱠᱟᱛᱮ ᱧᱤᱫᱟᱹ ᱥᱮᱫ ᱠᱩᱲᱤ ᱦᱚᱯᱚᱱ ᱠᱚ ᱪᱮᱛᱟᱱ ᱨᱮ ᱟᱹᱰᱤ ᱱᱟᱦᱟᱪᱟᱨ ᱟᱨ ᱵᱟᱹᱲᱤᱡ ᱦᱩᱭᱩᱜ ᱠᱟᱱᱟ᱾ ᱠᱤᱱᱛᱩ ᱚᱱᱟ ᱪᱮᱛᱟᱱ ᱨᱮ ᱩᱱᱤ ᱨᱟᱡᱽᱱᱤ ᱢᱩᱨᱢᱩᱣᱟᱜ ᱰᱮᱜ ᱰᱮᱜ ᱯᱳᱥᱴ ᱪᱮᱛᱟᱱ ᱨᱮ ᱯᱩᱨᱟᱹ ᱡᱷᱟᱲᱠᱷᱚᱸᱰ ᱫᱩᱞ ᱫᱩᱞᱟᱹᱣ ᱟᱠᱟᱱᱟ᱾ ᱠᱤᱱᱛᱩ ᱵᱷᱟᱵᱽᱱᱟ ᱨᱮᱭᱟᱜ ᱠᱟᱛᱷᱟ, ᱛᱮᱦᱮᱧ ᱟᱞᱮ ᱟᱥᱟᱢ ᱠᱷᱚᱱ ᱫᱩᱠ ᱞᱮ ᱥᱚᱫᱚᱨᱮᱫ ᱠᱟᱱᱟ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱟᱝ ᱞᱟᱹᱜᱩᱜ ᱠᱟᱱ ᱨᱮᱦᱚᱸ ᱚᱸᱰᱮᱱ ᱠᱚ ᱥᱴᱩᱰᱮᱱᱴ ᱟᱨ ᱡᱟᱦᱟᱸ ᱛᱤᱱᱟᱹᱜ ᱜᱮ ᱥᱳᱥᱟᱞ ᱚᱨᱜᱟᱱᱟᱭᱡᱮᱥᱚᱱ ᱢᱮᱱᱟᱜ ᱠᱚᱣᱟ, ᱥᱚᱢᱟᱡᱽ ᱫᱚᱨᱚᱫᱟᱹᱨᱤᱭᱟᱹ ᱱᱮᱛᱟ ᱠᱚ ᱢᱮᱱᱟᱜ ᱠᱚᱣᱟ, ᱥᱟᱱᱛᱟᱞᱤ ᱨᱟᱡᱽ ᱵᱷᱟᱥᱟ ᱜᱩᱡᱩᱜ ᱠᱟᱱ ᱟᱨ ᱚᱱᱟᱨᱮ ᱨᱟᱡᱽ ᱵᱷᱟᱥᱟ ᱞᱮᱠᱟᱛᱮ ᱫᱟᱣ ᱵᱟᱭ ᱧᱟᱢᱮᱫ ᱠᱟᱱ ᱚᱠᱚᱭ ᱦᱚᱸ ᱵᱟᱠᱚ ᱨᱚᱲᱮᱫᱼᱟ᱾ ᱵᱚᱨᱚᱝ ᱪᱚᱝ ᱰᱮᱜ ᱰᱮᱜ ᱨᱟᱡᱽᱱᱤ ᱢᱩᱨᱢᱩᱣᱟᱜ ᱚᱱᱟ ᱴᱚᱯᱤᱠ ᱪᱮᱛᱟᱱ ᱨᱮ ᱩᱱᱠᱩ ᱠᱚ ᱵᱷᱮᱫᱽᱵᱷᱟᱣ ᱛᱟᱠᱟᱣ ᱠᱟᱱᱟ ᱟᱨ ᱚᱱᱟ ᱨᱮᱭᱟᱜ ᱦᱟᱡᱟᱨ ᱦᱟᱡᱟᱨ ᱟᱱᱫᱳᱞᱚᱱ ᱦᱩᱭᱩᱜ ᱠᱟᱱᱟ᱾ ᱟᱫᱚ ᱚᱱᱟ ᱦᱚᱸ ᱴᱷᱤᱠ ᱜᱮᱭᱟ, ᱚᱱᱟ ᱥᱟᱶ ᱥᱟᱞᱟᱜ ᱛᱮ ᱟᱞᱮᱭᱟᱜ ᱱᱮᱦᱚᱨ ᱫᱚ ᱱᱚᱣᱟ ᱦᱚᱸ, ᱡᱩᱫᱤ ᱩᱱᱤᱭᱟᱜ ᱢᱮᱱᱛᱮ ᱥᱚᱢᱟᱡᱽ ᱜᱩᱡᱩᱜ ᱠᱟᱱᱟ, ᱮᱱᱠᱷᱟᱱ ᱟᱵᱚ ᱛᱟᱞᱟ ᱨᱮᱭᱟᱜ ᱠᱟᱱᱟ, ᱩᱥᱟᱹᱨᱟ ᱥᱟᱢᱡᱷᱟᱣᱛᱟ ᱟᱹᱜᱩᱭ ᱦᱩᱭᱩᱜᱼᱟ᱾ ᱛᱤᱦᱤᱧ ᱪᱮᱫᱟᱜ ᱩᱱᱠᱩ ᱠᱚ ᱥᱴᱩᱰᱮᱱᱴ ᱠᱚ, ᱩᱱᱠᱩ ᱠᱚ ᱱᱮᱛᱟ ᱠᱚ, ᱩᱱᱠᱩ ᱠᱚ ᱨᱟᱡᱽᱱᱮᱛᱟ ᱠᱚ ᱟᱨ ᱩᱱᱠᱩ ᱠᱚ ᱥᱳᱥᱟᱞ ᱣᱟᱨᱠᱟᱨ ᱠᱚ ᱪᱮᱫᱟᱜ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱵᱟᱝ ᱞᱟᱹᱜᱩᱜ ᱠᱟᱱᱟ, ᱱᱚᱣᱟ ᱪᱮᱫᱟᱜ ᱵᱟᱠᱚ ᱨᱚᱲᱮᱫ ᱠᱟᱱᱟ? ᱚᱱᱟᱛᱮ ᱟᱞᱮ ᱟᱥᱟᱢ ᱥᱮᱫ ᱠᱷᱚᱱ ᱩᱱᱠᱩ ᱱᱮᱦᱚᱨ ᱞᱮ ᱮᱢᱟ ᱠᱚ ᱠᱟᱱᱟ ᱡᱮ ᱟᱯᱮ ᱠᱚᱦᱚᱸ ᱟᱞᱮ ᱞᱮ ᱜᱚᱲᱚ ᱟᱯᱮ ᱠᱟᱱᱟ, ᱟᱨ ᱚᱱᱟ ᱞᱮᱠᱟᱛᱮ ᱚᱸᱰᱮ ᱡᱩᱫᱤ ᱨᱟᱡᱽ ᱵᱷᱟᱥᱟ ᱞᱟᱹᱜᱩ ᱞᱮᱱᱠᱷᱟᱱ ᱟᱞᱮ ᱦᱚᱸ ᱞᱟᱵᱷ ᱞᱮ ᱧᱟᱢᱟ᱾ ᱚᱱᱟᱛᱮ ᱟᱯᱮ ᱦᱚᱸ ᱨᱟᱡᱽᱱᱤ ᱢᱩᱨᱢᱩᱣᱟᱜ ᱴᱚᱯᱤᱠ ᱪᱮᱛᱟᱱ ᱢᱚᱛᱨᱚᱡ ᱨᱮᱫᱚ ᱵᱟᱝ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱟᱝ ᱞᱟᱹᱜᱩᱜ ᱠᱟᱱ, ᱚᱱᱟ ᱪᱮᱛᱟᱱ ᱨᱮᱦᱚᱸ ᱟᱣᱟᱡᱽ ᱯᱮ ᱩᱴᱷᱟᱹᱣ ᱢᱟ, ᱛᱚᱵᱮ ᱟᱱᱟᱜ ᱱᱚᱣᱟ ᱚᱸᱰᱮᱱᱟᱜ ᱨᱟᱡᱽ ᱵᱷᱟᱥᱟ ᱵᱮᱱᱟᱣ ᱫᱟᱲᱮᱭᱟᱜᱼᱟ᱾ ᱚᱱᱟᱛᱮ ᱟᱯᱮ ᱦᱚᱸ ᱮᱵᱷᱮᱱᱚᱜ ᱯᱮ᱾ ᱫᱮᱞᱟ ᱵᱚᱱ ᱫᱷᱟᱹᱨᱛᱤ ᱨᱮᱱ ᱟᱹᱫᱤᱵᱟᱹᱥᱤ ᱠᱚ ᱵᱟᱧᱪᱟᱣ ᱵᱚᱱ ᱞᱟᱹᱜᱤᱫ ᱡᱤᱣᱮᱫ ᱵᱚᱸᱜᱟ ᱥᱟᱞᱠᱷᱟᱱ ᱢᱩᱨᱢᱩ ᱦᱚᱨ ᱰᱟᱦᱟᱨ ᱮ ᱩᱫᱩᱜ ᱟᱵᱚᱱ ᱠᱟᱱᱟ᱾ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱛᱮ ᱨᱟᱡᱽᱱᱤᱛᱤ ᱛᱮᱜᱮ ᱱᱚᱣᱟ ᱫᱤᱥᱚᱢ ᱨᱮᱫᱚ ᱚᱫᱷᱤᱠᱟᱨ ᱧᱟᱢᱚᱜᱼᱟ, ᱟᱨ ᱵᱟᱝᱠᱷᱟᱱ ᱜᱚᱱᱚᱛᱟᱱᱛᱨᱤᱠ ᱟᱱᱫᱳᱞᱚᱱ ᱞᱮᱠᱟᱛᱮ ᱱᱚᱣᱟ ᱫᱤᱥᱚᱢ ᱨᱮ ᱚᱫᱷᱤᱠᱟᱨ ᱫᱚ ᱧᱟᱢᱚᱜᱼᱟ᱾ ᱚᱱᱟᱛᱮ ᱫᱮᱞᱟ ᱮᱵᱷᱮᱱᱚᱜ ᱯᱮ ᱟᱨ ᱟᱯᱮ ᱦᱚᱸ ᱜᱚᱲᱚᱜ ᱯᱮ᱾ ᱱᱚᱣᱟ ᱜᱮ ᱟᱞᱮ ᱟᱥᱟᱢ ᱫᱤᱥᱚᱢ ᱠᱷᱚᱱ ᱚᱸᱰᱮᱱ ᱠᱚ ᱡᱷᱟᱲᱠᱷᱚᱸᱰ ᱨᱮᱱ ᱡᱟᱦᱟᱸ ᱛᱤᱱᱟᱹᱜ ᱜᱮ ᱥᱴᱩᱰᱮᱱᱴ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱠᱚᱞᱮ ᱱᱮᱦᱚᱨ ᱟᱠᱚ ᱠᱟᱱᱟ, ᱥᱟᱱᱛᱟᱞᱤ ᱨᱟᱡᱽ ᱵᱷᱟᱥᱟ ᱟᱱᱫᱳᱞᱚᱱ ᱨᱮᱦᱚᱸ ᱟᱯᱮ ᱠᱚ ᱡᱟᱛᱮ ᱡᱳᱨᱫᱟᱨ ᱜᱚᱲᱚ ᱮᱢᱚᱜ ᱛᱟᱵᱚᱱ ᱯᱮ᱾